ᱱᱤᱛᱚᱜ ᱟᱵᱚ ᱵᱚᱱ ᱫᱮᱞᱟᱭᱟ ᱟᱹᱰᱤ ᱧᱩᱛᱩᱢᱟᱱ ᱚᱱᱚᱞᱤᱭᱟᱹ, ᱚᱱᱚᱬᱦᱤᱭᱟᱹ ᱜᱳᱨᱪᱚᱱᱫᱨᱚ ᱢᱩᱨᱢᱩ᱾ ᱩᱱᱤ ᱦᱚᱸ ᱥᱟᱨᱚᱫᱟ ᱯᱨᱚᱥᱟᱫᱽ ᱠᱤᱥᱠᱩ ᱩᱱᱩᱭᱦᱟᱹᱨ ᱥᱤᱨᱯᱟᱹ 2020-21 ᱱᱚᱣᱟ ᱥᱮᱨᱢᱟ ᱨᱮ ᱦᱟᱢᱮᱴ ᱟᱠᱟᱫ ᱛᱟᱵᱚᱱᱟ᱾ ᱯᱚᱪᱷᱤᱢ ᱵᱚᱝᱜᱚ ᱥᱚᱨᱠᱟᱨᱟᱜ ᱥᱟᱱᱛᱟᱲᱤ ᱮᱠᱟᱰᱮᱢᱤ ᱯᱟᱦᱴᱟ ᱠᱷᱚᱱ ᱩᱱᱤ ᱦᱚᱸ ᱱᱤᱛ ᱟᱵᱚ ᱵᱚᱱ ᱥᱟᱨᱦᱟᱣᱮᱭᱟ᱾ ᱚᱱᱟ ᱫᱚ ᱥᱟᱨᱦᱟᱣ ᱛᱟᱵᱚᱱᱟ ᱟᱵᱚᱨᱮᱱ ᱱᱤᱨᱚᱧᱡᱚᱱ ᱦᱟᱸᱥᱫᱟ ᱜᱚᱢᱠᱮ, ᱚᱱᱟ ᱥᱟᱨᱦᱟᱣ ᱞᱟᱹᱜᱤᱫ ᱤᱧ ᱱᱮᱦᱚᱨᱚᱜ ᱠᱟᱱᱟ᱾ ᱱᱤᱨᱚᱧᱡᱚᱱ ᱫᱟ, ᱢᱟ ᱮᱱᱠᱷᱟᱱ ᱟᱵᱚ ᱱᱤᱛ ᱫᱚ ᱜᱳᱨᱪᱚᱱᱫᱨᱚ ᱢᱩᱨᱢᱩ ᱟᱵᱚ ᱵᱚᱱ ᱥᱟᱨᱦᱟᱣᱮᱭᱟ᱾ ᱢᱟᱹᱭ ᱛᱟᱠᱚ᱾ ᱱᱤᱛ ᱫᱚ ᱟᱵᱚ ᱵᱚᱱ ᱥᱟᱨᱦᱟᱣ ᱠᱟᱱᱟ ᱜᱳᱨᱪᱚᱱᱫᱨᱚ ᱢᱩᱨᱢᱩ, ᱩᱱᱤ ᱫᱚ ᱥᱟᱨᱚᱫᱟ ᱯᱨᱚᱥᱟᱫᱽ ᱠᱤᱥᱠᱩ ᱩᱱᱩᱭᱦᱟᱹᱨ ᱥᱤᱨᱯᱟᱹ 2020 ᱨᱮᱱᱟᱜ ᱟᱨᱛᱷᱤᱠ ᱥᱮᱨᱢᱟ ᱨᱮ ᱦᱟᱢᱮᱴ ᱟᱠᱟᱫ ᱛᱟᱵᱚᱱ᱾ ᱱᱚᱛᱮ ᱥᱟᱢᱟᱝ ᱵᱤᱱ᱾ ᱩᱱᱤ ᱵᱚᱱ ᱥᱟᱨᱦᱟᱣ ᱠᱟᱱᱟ᱾ ᱟᱨ ᱥᱟᱨᱦᱟᱣ ᱪᱟᱞᱫᱟ ᱟᱵᱚᱨᱮᱱ ᱟᱹᱰᱤ ᱯᱩᱨᱩᱫᱷᱩᱞ ᱚᱱᱚᱞᱤᱭᱟᱹ, ᱧᱩᱢ ᱩᱨᱩᱢ ᱚᱱᱚᱞᱤᱭᱟᱹ ᱱᱤᱨᱚᱧᱡᱚᱱ ᱦᱟᱸᱥᱫᱟ ᱜᱚᱢᱠᱮ᱾ ᱢᱤᱫ ᱚᱠᱛᱚ ᱫᱚ ᱟᱞᱮ ᱵᱷᱟᱨᱚᱛ ᱡᱟᱠᱟᱛ ᱥᱟᱱᱛᱟᱲᱤ ᱚᱱᱚᱞᱤᱭᱟᱹ ᱜᱟᱶᱛᱟ ᱨᱮᱱ ᱯᱟᱨᱥᱮᱛ ᱞᱮᱠᱟᱛᱮ ᱠᱟᱹᱢᱤ ᱟᱠᱟᱫ ᱛᱟᱵᱚᱱᱟ᱾ ᱩᱱᱤ ᱱᱤᱨᱚᱧᱡᱚᱱ ᱦᱟᱸᱥᱫᱟ ᱦᱚᱸ ᱟᱹᱰᱤ ᱟᱹᱰᱤ ᱥᱟᱨᱦᱟᱣ᱾ ᱵᱟᱱᱟ ᱦᱚᱲ ᱜᱮ ᱟᱹᱵᱤᱱ ᱜᱟᱶᱛᱟ ᱯᱟᱦᱴᱟ ᱠᱷᱚᱱ ᱟᱹᱰᱤ ᱟᱹᱰᱤ ᱥᱟᱨᱦᱟᱣ ᱟᱨ ᱡᱚᱦᱟᱨ ᱤᱧ ᱵᱟᱲᱟᱭ ᱦᱚᱪᱚ ᱵᱤᱱᱟ᱾ ᱢᱟ ᱮᱱᱠᱷᱟᱱ ᱱᱤᱛ ᱫᱚ ᱜᱳᱨᱪᱚᱱᱫᱨᱚ ᱢᱩᱨᱢᱩᱣᱟᱜ ᱩᱱᱩᱭᱦᱟᱹᱨ, ᱟᱹᱱᱟᱹᱭᱠᱟᱹᱣ ᱨᱮᱱᱟᱜ ᱠᱟᱛᱷᱟ ᱢᱤᱫ ᱵᱟᱨ᱾ ᱡᱚᱦᱟᱨ ᱟᱨ ᱫᱩᱞᱟᱹᱲ ᱵᱟᱰᱟᱭ ᱦᱚᱪᱚ ᱠᱟᱛᱮ, ᱯᱳᱭᱞᱳ ᱨᱮᱜᱮ ᱥᱟᱥᱟᱯᱲᱟᱣᱤᱡ ᱠᱚ ᱤᱧᱟᱹᱜ ᱟᱹᱰᱤ ᱟᱹᱰᱤ ᱢᱟᱱᱚᱛ ᱡᱚᱦᱟᱨ ᱪᱟᱞ ᱞᱟᱦᱟ ᱟᱯᱮ ᱠᱟᱱᱟ᱾ ᱥᱟᱥᱟᱯᱲᱟᱣᱤᱡ ᱚᱱᱟ ᱯᱩᱛᱷᱤ ᱯᱚᱛᱨᱤᱠᱟ ᱵᱟᱝ ᱛᱟᱦᱮᱱ ᱠᱷᱟᱱ ᱟᱞᱮ ᱞᱮ ᱡᱚᱱᱢᱚ ᱠᱚᱜᱼᱟ ᱥᱮ ᱵᱟᱝ, ᱚᱠᱚ ᱵᱟᱲᱟᱭ᱾ ᱟᱨ ᱤᱱᱟᱹ ᱛᱟᱭᱚᱢ ᱡᱟᱦᱟᱸᱭ ᱠᱚ ᱚᱱᱚᱞᱤᱭᱟᱹ ᱯᱮ ᱚᱞ ᱠᱟᱱᱟ, ᱟᱯᱮ ᱫᱚ ᱫᱚᱢᱮ ᱚᱞ ᱯᱮ, ᱤᱧ ᱟᱯᱮ ᱴᱷᱮᱱ ᱱᱮᱦᱚᱨ ᱱᱚᱣᱟ ᱤᱧᱟᱹᱜ, ᱚᱞ ᱟᱠᱟ ᱜᱮ ᱛᱟᱦᱮᱱ ᱯᱮ, ᱟᱞᱚ ᱯᱮ ᱟᱥᱠᱮᱛᱚᱜᱼᱟ, ᱟᱞᱚ ᱯᱮ ᱯᱟᱹᱪᱟᱹᱜᱼᱟ᱾ ᱚᱱᱟ ᱥᱟᱶᱛᱮᱧ ᱥᱟᱨᱦᱟᱣᱮᱫ ᱠᱚᱣᱟ ᱡᱟᱦᱟᱸᱭ ᱠᱚ ᱱᱚᱣᱟ ᱯᱩᱛᱷᱤ ᱯᱚᱛᱨᱤᱠᱟ ᱠᱚ ᱯᱟᱲᱦᱟᱣ ᱮᱫᱟ, ᱯᱟᱯᱟᱲᱦᱟᱣ ᱠᱚ, ᱟᱯᱮ ᱟᱹᱰᱤ ᱟᱹᱰᱤ ᱤᱧᱟᱹᱜ ᱥᱟᱨᱦᱟᱣ ᱟᱨ ᱫᱩᱞᱟᱹᱲ᱾ ᱟᱨ ᱡᱚᱛᱚ ᱠᱷᱚᱱ ᱤᱧᱟᱹᱜ ᱚᱱᱛᱚᱨ ᱠᱷᱚᱱ ᱱᱩᱠᱩ ᱚᱱᱚᱞᱤᱭᱟᱹ ᱜᱟᱶᱛᱟ ᱡᱟᱦᱟᱸᱭ ᱡᱮ ᱛᱤᱱᱟᱹᱜ ᱦᱟᱨᱠᱮᱛ ᱠᱟᱛᱮ, ᱛᱤᱱᱟᱹᱜ ᱠᱚᱥᱴᱚ ᱠᱟᱛᱮ ᱠᱚ ᱪᱟᱞᱟᱣ ᱤᱫᱤᱭᱮᱫᱟ, ᱥᱟᱹᱨᱤᱜᱮ ᱟᱹᱰᱤ ᱵᱷᱟᱵᱽᱱᱟ ᱜᱮ ᱵᱩᱡᱷᱟᱹᱜᱼᱟ᱾ ᱱᱩᱠᱩ ᱤᱧᱟᱹᱜ ᱚᱱᱛᱚᱨ ᱵᱷᱤᱛᱨᱤ ᱠᱷᱚᱱ ᱟᱹᱰᱤ ᱟᱹᱰᱤ ᱥᱟᱨᱦᱟᱣ ᱤᱧ ᱪᱟᱞ ᱟᱯᱮ ᱠᱟᱱᱟ᱾ ᱟᱯᱮ ᱛᱟᱭᱚᱢ ᱨᱮ ᱟᱞᱮ ᱢᱮᱱᱟᱜ ᱞᱮᱭᱟ, ᱟᱯᱮ ᱜᱚᱲᱚ ᱨᱮ ᱟᱞᱮ ᱞᱮ ᱢᱮᱱᱟᱜ ᱞᱮᱭᱟ ᱟᱨ ᱞᱮ ᱛᱟᱦᱮᱱᱟ᱾ ᱟᱫᱚ ᱤᱧ ᱫᱚ ᱠᱷᱟᱴᱚ ᱢᱟᱪᱷᱟᱛᱮ ᱢᱮᱱ ᱠᱟᱛᱮ ᱟᱫᱚ ᱵᱮᱥᱤ ᱮᱠᱴᱟ ᱫᱚ ᱵᱟᱹᱧ ᱢᱮᱱ ᱮᱫᱟ᱾ 1 ᱢᱤᱱᱤᱴ ᱵᱷᱤᱛᱨᱤ ᱨᱮ ᱜᱮ ᱢᱤᱫᱴᱟᱝ ᱥᱮᱨᱮᱧ ᱟᱨ ᱢᱤᱫᱴᱟᱝ ᱚᱱᱚᱬᱦᱮᱧ ᱞᱟᱹᱭᱟ᱾ ᱦᱚᱲ ᱦᱚᱪᱚ᱾ ᱫᱮᱞᱟ ᱥᱮ ᱫᱮᱞᱟ, ᱫᱷᱟᱹᱨᱛᱤ ᱡᱟᱠᱟᱛ ᱢᱟᱹᱱᱢᱤ, ᱦᱤᱥᱠᱟᱹ ᱦᱩᱞᱩᱝ ᱦᱤᱲᱤᱧ ᱠᱟᱛᱮ ᱥᱤᱨᱡᱟᱹᱣ ᱟᱵᱚᱱ ᱫᱩᱞᱟᱹᱲ᱾ ᱢᱮᱱ ᱜᱟᱱᱚᱜᱼᱟ, ᱫᱩᱞᱟᱹᱲ ᱜᱮᱛᱚ ᱡᱤᱭᱚᱱ ᱫᱚ᱾ ᱫᱮᱞᱟ ᱥᱮ ᱫᱮᱞᱟ, ᱵᱮᱱᱟᱣ ᱦᱚᱴᱚ ᱠᱟᱜᱼᱟ ᱵᱚᱱ ᱫᱟᱨᱟᱠᱟᱱ ᱯᱚᱝ ᱯᱚᱝᱲᱟ ᱞᱟᱹᱜᱤᱫ ᱥᱩᱞᱩᱠ ᱛᱮ ᱡᱤᱭᱚᱱ ᱠᱚ ᱠᱷᱟᱸᱰᱟᱣ ᱞᱮᱠᱟᱱᱟᱜ ᱫᱷᱟᱹᱨᱛᱤ᱾ ᱥᱟᱱᱟᱢ ᱠᱚ ᱧᱟᱢ ᱢᱟ ᱢᱤᱫ ᱪᱩᱯᱩᱫ ᱡᱚᱢ, ᱨᱩᱣᱟᱹ ᱨᱮ ᱨᱟᱱ, ᱚᱞᱚᱜ ᱨᱮ ᱰᱟᱦᱟᱨ, ᱛᱟᱦᱮᱸ ᱨᱮᱭᱟᱜ ᱩᱢᱩᱞ᱾ ᱠᱩᱲᱤ ᱦᱚᱯᱚᱱᱟᱜ ᱛᱟᱦᱮᱱᱟ ᱟᱹᱭᱫᱟᱹᱨ, ᱛᱟᱦᱮᱱᱟ ᱥᱚᱱᱢᱟᱱ᱾ ᱱᱚᱣᱟᱛᱮ ᱡᱩᱫᱤ ᱯᱚᱛᱤᱛ ᱵᱨᱤᱛᱛᱤ ᱪᱟᱵᱟᱜᱼᱟ, ᱪᱟᱵᱟ ᱦᱚᱪᱚ᱾ ᱫᱷᱟᱹᱨᱛᱤ ᱨᱮ ᱵᱷᱚᱭᱚᱝᱠᱚᱨ ᱡᱩᱫᱽᱫᱷᱚ, ᱡᱩᱫᱽᱫᱷᱚ, ᱱᱚᱣᱟ ᱡᱩᱫᱽᱫᱷᱚ ᱡᱩᱫᱤ ᱵᱚᱱᱫᱚ ᱩᱛᱟᱹᱨᱚᱜᱼᱟ, ᱦᱩᱭ ᱦᱚᱪᱚ ᱥᱮ ᱦᱩᱭ ᱦᱚᱪᱚ᱾ ᱚᱱᱚᱬᱦᱮ ᱫᱚᱞᱤᱧ ᱩᱰᱤᱡ ᱠᱮᱫᱟ᱾ ᱟᱫᱚ ᱢᱤᱫᱴᱟᱝ ᱦᱚᱯᱚᱱ ᱦᱚᱯᱚᱱ ᱥᱮᱨᱮᱧ᱾ ᱮᱸᱜᱟᱛ ᱛᱚᱣᱟ ᱞᱮᱠᱟ ᱥᱤᱵᱤᱞ ᱪᱮᱫ ᱨᱮᱦᱚᱸ ᱵᱟᱹᱱᱩᱜᱼᱟ, ᱤᱢᱟᱹᱧ ᱢᱮᱥᱮ ᱜᱚ ᱟᱭᱳ ᱟᱞᱚᱢ ᱮᱫᱮᱞᱤᱧ᱾ ᱤᱢᱟᱹᱧ ᱢᱮᱥᱮ ᱜᱚ ᱟᱭᱳ ᱟᱞᱚᱢ ᱮᱫᱮᱞᱤᱧ᱾ ᱡᱟᱱᱟᱢ ᱯᱟᱹᱨᱥᱤ, ᱡᱟᱱᱟᱢ ᱯᱟᱹᱨᱥᱤ, ᱡᱟᱱᱟᱢ ᱟᱲᱟᱝ ᱥᱚᱢᱟᱡᱽ ᱨᱮᱭᱟᱜ ᱵᱤᱥᱤ ᱡᱟᱝ᱾ ᱥᱮᱬᱟ ᱟᱹᱧ ᱢᱮᱥᱮ ᱟᱭᱳ ᱟᱞᱚᱢ ᱮᱫᱮᱞᱤᱧ᱾ ᱡᱟᱱᱟᱢ ᱯᱟᱹᱨᱥᱤ, ᱡᱟᱱᱟᱢ ᱟᱲᱟᱝ ᱥᱚᱢᱟᱡᱽ ᱨᱮᱭᱟᱜ ᱵᱤᱥᱤ ᱡᱟᱝ᱾ ᱥᱮᱬᱟ ᱟᱹᱧ ᱢᱮᱥᱮ ᱟᱭᱳ ᱟᱞᱚᱢ ᱮᱫᱮᱞᱤᱧ᱾ ᱥᱮᱬᱟ ᱟᱹᱧ ᱢᱮᱥᱮ ᱟᱭᱳ ᱟᱞᱚᱢ ᱮᱫᱮᱞᱤᱧ᱾ ᱤᱧ ᱠᱷᱚᱱ ᱱᱚᱰᱮ ᱢᱟᱱᱚᱛᱟᱱ ᱠᱚ, ᱵᱩᱫᱽᱫᱷᱤ ᱞᱮᱠᱟᱱ ᱦᱚᱲ ᱢᱮᱱᱟᱜ ᱠᱚᱣᱟ᱾ ᱩᱱᱠᱩ ᱫᱚ ᱤᱧᱟᱹᱜ ᱟᱹᱰᱤ ᱜᱩᱱ ᱢᱟᱱᱟᱣ ᱥᱟᱞᱟᱜ ᱢᱟᱱᱚᱛ ᱡᱚᱦᱟᱨᱤᱧ ᱪᱟᱞ ᱟᱠᱚ ᱠᱟᱱᱟ᱾ ᱟᱨ ᱤᱧ ᱠᱷᱚᱱ ᱡᱟᱦᱟᱸᱭ ᱯᱮ ᱠᱟᱹᱴᱤᱡ ᱜᱮᱭᱟ, ᱵᱚᱭᱦᱟ ᱵᱩᱦᱤᱱ ᱠᱚ, ᱩᱱᱠᱩ ᱫᱚ ᱥᱟᱱᱟᱢ ᱜᱮ ᱤᱧᱟᱹᱜ ᱚᱱᱛᱚᱨ ᱨᱮᱭᱟᱜ, ᱤᱧᱟᱹᱜ ᱦᱨᱤᱫᱚᱭ ᱨᱮᱭᱟᱜ ᱠᱷᱟᱭᱚᱜ ᱠᱟᱛᱮ ᱩᱨᱜᱩᱢ ᱫᱩᱞᱟᱹᱲ ᱢᱮᱥᱟ, ᱫᱩᱞᱟᱹᱲ ᱢᱮᱥᱟ ᱨᱮᱭᱟᱜ ᱠᱟᱛᱮ ᱟᱯᱮ ᱥᱟᱱᱟᱢ ᱜᱮ ᱵᱟᱦᱟ ᱜᱮ ᱠᱩᱞᱤᱭᱟᱫ ᱯᱮᱭᱟ᱾ ᱟᱨ ᱚᱱᱟ ᱠᱟᱛᱷᱟ ᱢᱮᱱ ᱠᱟᱛᱮ ᱤᱧᱟᱹᱜ ᱠᱟᱛᱷᱟ ᱫᱚᱧ ᱢᱩᱪᱟᱹᱫ ᱠᱮᱫᱟ᱾ ᱱᱚᱰᱮ ᱠᱷᱚᱱ ᱜᱮ᱾ ᱟᱹᱰᱤ ᱥᱟᱨᱦᱟᱣ, ᱪᱚᱱᱫᱨᱚ ᱢᱩᱨᱢᱩ ᱜᱚᱢᱠᱮ᱾ ᱟᱨ ᱱᱤᱭᱟᱹ ᱚᱠᱛᱚ ᱨᱮ ᱮᱢᱚᱱ ᱟᱵᱚᱣᱟᱜ ᱦᱩᱭ ᱛᱟᱵᱚᱱᱟ, ᱟᱵᱚ ᱡᱟᱦᱟᱸ ᱢᱟᱨᱥᱟᱞ, ᱚᱱᱟ ᱢᱟᱨᱥᱟᱞ ᱢᱟ ᱵᱟᱹᱜᱤᱭᱟᱫ ᱵᱚᱱᱟ᱾ ᱟᱯᱮ ᱴᱤᱢ ᱨᱮᱱᱟᱜ ᱠᱷᱟᱱ, ᱦᱮᱸ, ᱦᱮᱡ ᱟᱠᱟᱱ ᱛᱟᱵᱚᱱᱟ᱾ ᱦᱮᱞᱳ, ᱦᱮᱞᱳ, ᱦᱮᱸ, ᱟᱹᱰᱤ ᱟᱹᱰᱤ ᱥᱟᱨᱦᱟᱣ ᱜᱳᱨ ᱪᱚᱱᱫᱨᱚ ᱢᱩᱨᱢᱩ᱾ ᱟᱨ ᱥᱟᱶ ᱥᱟᱶᱛᱮ ᱟᱵᱚ ᱟᱭᱟᱜ ᱠᱟᱛᱷᱟ ᱥᱟᱶ ᱥᱟᱶᱛᱮ ᱥᱮᱨᱮᱧ ᱟᱨᱛᱤᱭᱟᱜ ᱵᱚᱱ ᱠᱷᱟᱹᱛᱤᱨ ᱤᱧ ᱟᱨ ᱫᱷᱟᱣ ᱤᱧ ᱥᱟᱨᱦᱟᱣ ᱟᱨ ᱡᱚᱦᱟᱨ ᱤᱧ ᱵᱟᱲᱟᱭ ᱦᱚᱪᱚᱭᱮ ᱠᱟᱱ ᱛᱟᱵᱚᱱᱟ᱾